No, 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 no. ᱵᱟᱨᱦᱮ ᱥᱟᱦᱟ ᱨᱮ ᱛᱟᱦᱮᱱ ᱵᱟᱝ᱾ ᱦᱚᱲ ᱟᱞᱚᱵᱚᱱ ᱮᱥᱮᱫ ᱠᱚᱢᱟ, ᱟᱯᱮ ᱵᱟᱨᱦᱮ ᱥᱟᱦᱟ ᱟᱯᱮ ᱛᱟᱵᱚᱱ᱾ ᱟᱨ ᱱᱚᱰᱮ ᱱᱟᱦᱟᱜ ᱟᱹᱰᱤ ᱨᱟᱹᱥᱠᱟᱹ ᱜᱮ ᱯᱮᱲᱟ ᱦᱚᱲ ᱵᱚ ᱧᱟᱢ ᱟᱠᱟᱫ ᱠᱚᱣᱟ ᱱᱟᱦᱟᱜ᱾ ᱟᱨ ᱚᱠᱟ ᱨᱮᱱ ᱠᱟᱱᱟ ᱠᱚ? ᱦᱮᱞᱳ, ᱥᱟᱱᱟᱢ ᱠᱚ ᱡᱚᱦᱟᱨ ᱜᱮ᱾ ᱟᱨ ᱢᱤᱫᱴᱤᱡ ᱱᱟᱣᱟ ᱵᱞᱚᱜᱥ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱨᱩᱛ ᱜᱷᱩᱴᱩ ᱪᱮ ᱡᱟᱹᱨᱤ ᱴᱟᱺᱰᱤ ᱯᱷᱩᱴᱵᱚᱞ ᱢᱚᱭᱫᱟᱱ ᱨᱮ ᱱᱟᱦᱟᱜ᱾ ᱟᱨ ᱚᱸᱰᱮ ᱜᱮ ᱥᱯᱳᱨᱴ ᱯᱟᱛᱟ, ᱵᱟᱰᱟᱭ ᱜᱮᱭᱟᱵᱚᱱ ᱱᱟᱦᱟᱜ, ᱱᱚᱜᱼᱚᱭ ᱯᱷᱮᱵᱽᱨᱩᱣᱟᱨᱤ ᱨᱮ ᱱᱟᱦᱟᱜ ᱥᱯᱳᱨᱴ ᱯᱟᱛᱟ ᱦᱩᱭᱩᱜᱼᱟ᱾ ᱟᱨ ᱟᱵᱚᱣᱟᱜ ᱵᱞᱚᱜ ᱪᱮᱱᱮᱞ ᱨᱮ ᱱᱟᱦᱟᱜ ᱡᱟᱦᱟᱸ ᱛᱤᱱᱟᱹᱜ ᱢᱟᱲᱟᱝ ᱫᱷᱟᱨᱟ ᱠᱷᱚᱱ ᱢᱮᱱᱟᱜ ᱵᱚᱱᱟ, ᱩᱱᱠᱩ ᱠᱚᱫᱚ ᱱᱟᱦᱟᱜ ᱵᱚ ᱵᱟᱰᱟᱭ ᱟᱠᱟᱫ ᱜᱮᱭᱟ ᱱᱟᱦᱟᱜ᱾ ᱟᱨ ᱪᱟᱞᱟᱣᱮᱱ ᱥᱮᱨᱢᱟ ᱦᱚᱸ ᱱᱟᱦᱟᱜ ᱵᱚ ᱫᱮᱠᱷᱟᱣ ᱞᱮᱫ ᱜᱮᱭᱟ᱾ ᱟᱨ ᱡᱟᱦᱟᱸᱭ ᱠᱚ ᱱᱟᱦᱟᱜ ᱵᱚ ᱱᱟᱣᱟ ᱜᱮᱭᱟ ᱱᱟᱦᱟᱜ, ᱴᱷᱤᱠ ᱜᱮᱭᱟ, ᱫᱮᱞᱟ ᱧᱮᱞ ᱞᱮᱜᱮ ᱵᱚ ᱱᱮᱥᱟᱜ ᱯᱟᱛᱟ ᱱᱟᱦᱟᱜ᱾ ᱟᱨ ᱱᱮᱥ ᱪᱮᱫ ᱞᱮᱠᱟ ᱵᱷᱤᱲ ᱛᱟᱦᱮᱱ ᱠᱟᱱᱟ᱾ ᱟᱨ ᱫᱤᱱ ᱠᱟᱞᱚᱢ ᱢᱟ ᱟᱹᱰᱤ ᱠᱟᱡᱟᱠ, ᱟᱹᱰᱤ ᱡᱟᱹᱥᱛᱤ ᱜᱮ ᱦᱚᱲ ᱠᱚ ᱛᱟᱦᱮᱸ ᱠᱟᱱ ᱛᱟᱦᱮᱱᱚᱜ᱾ ᱟᱨ ᱡᱟᱦᱟᱸ ᱛᱤᱱᱟᱹᱜ ᱴᱷᱤᱠᱟᱹᱜ ᱠᱟᱱᱟ ᱱᱟᱦᱟᱜ, ᱵᱷᱤᱲ ᱢᱮᱱᱟᱜ ᱜᱮᱭᱟ ᱯᱟᱞᱮᱱᱚᱜ᱾ ᱟᱨ ᱱᱚᱣᱟ ᱠᱚᱨᱮ ᱱᱟᱦᱟᱜ ᱮᱱᱮᱡ ᱠᱚ ᱯᱩᱨᱟᱹ ᱠᱚ ᱨᱮᱰᱤ ᱵᱟᱲᱟ ᱟᱠᱟᱱᱟ᱾ ᱟᱨ ᱪᱮᱫ ᱪᱮᱫ ᱮᱱᱮᱡ ᱠᱚ ᱱᱟᱦᱟᱜ ᱢᱮᱱᱟᱜᱼᱟ, ᱚᱱᱟ ᱠᱚᱜᱮ ᱵᱚᱱ ᱧᱮᱞᱟ᱾ ᱟᱨ ᱠᱟᱹᱴᱤᱡ ᱞᱮᱴ ᱫᱷᱟᱨᱟ ᱛᱮ ᱱᱟᱦᱟᱜ ᱦᱮᱡ ᱥᱮᱴᱮᱨ ᱦᱩᱭ ᱠᱟᱱᱟ᱾ ᱛᱚ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱦᱟᱱᱟ ᱴᱟᱺᱰᱤ ᱥᱮᱫ ᱜᱮᱵᱚ ᱪᱟᱞᱟᱣ ᱞᱮᱱ ᱜᱮ᱾ ᱫᱮᱞᱟ ᱵᱚᱱ᱾ ᱯᱷᱟᱭᱱᱟᱞᱤ ᱱᱤᱛᱚᱜ ᱱᱟᱦᱟᱜ ᱮᱠᱫᱚᱢ ᱯᱩᱨᱟᱹ ᱱᱚᱣᱟ ᱜᱚᱰᱟ ᱨᱮᱭᱟᱜ ᱯᱩᱨᱟᱹ ᱛᱟᱞᱟ ᱢᱟᱞᱟ, ᱯᱩᱨᱟᱹ ᱛᱟᱞᱟ ᱨᱮ ᱱᱟᱦᱟᱜ ᱵᱚ ᱦᱮᱡ ᱥᱮᱴᱮᱨ ᱩᱛᱟᱹᱨ ᱟᱠᱟᱱᱟ᱾ ᱟᱨ ᱟᱹᱰᱤ ᱥᱟᱨᱦᱟᱣ ᱠᱚᱣᱟᱞᱤᱧ ᱱᱚᱰᱮ ᱡᱟᱦᱟᱸ ᱨᱩᱛ ᱜᱷᱩᱴᱩ ᱪᱮ ᱵᱷᱤᱛᱟᱹᱨ ᱟᱢᱫᱟ ᱱᱚᱣᱟ ᱡᱷᱟᱹᱨᱤ ᱴᱟᱺᱰᱤ ᱥᱯᱳᱨᱴ ᱯᱟᱛᱟ ᱨᱮᱱ ᱠᱩᱢᱩᱴᱤ ᱠᱚᱲᱟ ᱠᱚ, ᱡᱟᱦᱟᱸ ᱫᱚ ᱟᱹᱞᱤᱧ ᱱᱚᱣᱟ ᱵᱷᱤᱛᱤᱨ ᱥᱮᱫ ᱦᱮᱡ ᱨᱮᱭᱟᱜ ᱫᱟᱣ ᱠᱚ ᱮᱢᱟᱦᱟᱞᱤᱧᱟ᱾ ᱟᱨ ᱵᱷᱤᱛᱤᱨ ᱥᱮᱫ ᱞᱤᱧ ᱦᱮᱡ ᱩᱛᱟᱹᱨ ᱟᱠᱟᱱᱟ ᱱᱟᱦᱟᱜ᱾ ᱟᱨ ᱵᱷᱤᱛᱤᱨ ᱥᱮᱫ ᱦᱮᱡ ᱢᱮᱱ ᱞᱮᱠᱷᱟᱱ ᱫᱚ ᱱᱤᱛᱚᱜ ᱯᱩᱨᱟᱹ ᱥᱯᱳᱨᱴ ᱠᱚ ᱪᱟᱹᱞᱩ ᱩᱛᱟᱹᱨ ᱟᱠᱟᱱᱟ ᱱᱟᱦᱟᱜ᱾ ᱱᱚᱣᱟ ᱯᱟᱥᱴᱟ ᱱᱚᱛᱮ ᱯᱮ ᱧᱮᱞ ᱫᱟᱲᱮᱭᱟᱜ ᱠᱟᱱᱟ, ᱵᱮᱞᱩᱱ ᱯᱚᱥᱟᱜ ᱪᱟᱹᱞᱩ ᱟᱠᱟᱱᱟ᱾ ᱟᱨ ᱥᱟᱶᱛᱮ ᱱᱟᱦᱟᱜ ᱱᱚᱣᱟ ᱠᱚ ᱱᱚᱝᱠᱟ ᱛᱮ ᱱᱟᱦᱟᱜ ᱫᱟᱹᱲ ᱦᱮᱯᱨᱟᱣ ᱮᱢᱟᱱ ᱠᱚ ᱯᱩᱨᱟᱹ ᱠᱚᱱᱴᱤᱱᱤᱭᱩ ᱠᱟᱱᱟ ᱱᱟᱦᱟᱜ᱾ ᱟᱨ ᱟᱹᱞᱤᱧ ᱢᱟ ᱮᱱᱟᱱ ᱨᱮᱞᱤᱧ ᱞᱟᱹᱭᱟᱫ ᱯᱮᱭᱟ, ᱞᱮᱴ ᱫᱷᱟᱨᱟ ᱱᱟᱦᱟᱜ ᱞᱤᱧ ᱦᱮᱡ ᱟᱠᱟᱱᱟ᱾ ᱟᱨ ᱱᱚᱜᱼᱚᱭ ᱱᱚᱝᱠᱟ ᱱᱟᱦᱟᱜ ᱱᱚᱛᱮ ᱨᱮ ᱵᱮᱞᱩᱱ ᱯᱚᱥᱟᱜ ᱦᱩᱭᱩᱜ ᱠᱟᱱᱟ᱾ ᱟᱨ ᱱᱚᱣᱟ ᱥᱟᱶᱛᱮ ᱱᱟᱦᱟᱜ ᱪᱮᱫ ᱪᱮᱫ ᱥᱯᱳᱨᱴ ᱠᱚ ᱱᱤᱛᱚᱜ ᱱᱟᱦᱟᱜ ᱢᱮᱱᱟᱜᱼᱟ ᱱᱟᱦᱟᱜ, ᱟᱵᱚ ᱵᱚ ᱧᱮᱞ ᱫᱟᱲᱮᱭᱟᱜ ᱠᱟᱱᱟ ᱱᱟᱦᱟᱜ᱾ ᱛᱚ ᱵᱷᱤᱰᱤᱭᱳ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱧᱮᱞ ᱟᱵᱚᱱ ᱱᱟᱦᱟᱜ᱾ ᱳ ᱵᱷᱟᱭ, ᱵᱷᱤᱰᱤᱭᱳ ᱟᱹᱰᱤ ᱤᱱᱴᱟᱨᱮᱥᱴᱤᱝ ᱜᱮᱭᱟ ᱵᱷᱟᱹᱭ, ᱧᱮᱞ ᱫᱟᱲᱮᱭᱟᱜ ᱠᱟᱱᱟ ᱯᱮ, ᱧᱮᱞᱮ ᱯᱮ᱾ ᱦᱮᱞᱳ, ᱵᱞᱚᱜᱟᱨ ᱠᱚ, ᱟᱞᱮ ᱱᱚᱣᱟ ᱠᱩᱢᱩᱴ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚᱵᱮ ᱵᱟᱦᱨᱮ ᱠᱷᱚᱱ, ᱵᱟᱦᱨᱮ ᱥᱟᱦᱟ ᱨᱮ ᱛᱟᱦᱮᱱ ᱵᱟᱝ, ᱦᱚᱲ ᱟᱞᱚᱵᱚᱱ ᱮᱥᱮᱫ ᱠᱚᱢᱟ᱾ ᱟᱯᱮ ᱵᱟᱦᱨᱮ ᱥᱟᱦᱟ ᱯᱮ ᱛᱟᱵᱚᱱ, ᱵᱞᱚᱜᱟᱨ ᱠᱚ, ᱟᱯᱮ ᱵᱟᱦᱨᱮ ᱥᱟᱦᱟ ᱯᱮ, ᱦᱚᱲ ᱟᱞᱚᱯᱮ ᱮᱥᱮᱫ ᱠᱚᱢᱟ᱾ ᱱᱚᱣᱟ ᱫᱚ ᱦᱟᱱᱛᱮ ᱨᱮ ᱫᱚᱦᱚ ᱟᱠᱚ ᱢᱟ, ᱛᱤᱱᱟᱹᱜ ᱜᱟᱱ ᱦᱩᱭᱩᱜᱼᱟ, ᱛᱤᱱᱟᱹᱜ ᱦᱚᱲ ᱠᱚ ᱩᱱᱠᱩ ᱫᱟᱹᱲ ᱠᱟᱛᱮ ᱡᱟᱦᱟᱸᱭ ᱱᱚᱣᱟ ᱴᱮᱞᱮᱱᱴ ᱵᱚᱱ ᱧᱮᱞ ᱫᱟᱲᱮᱭᱟᱜ ᱠᱟᱱᱟ, ᱩᱱᱟᱹᱜ ᱰᱷᱮᱨ ᱜᱷᱟᱜᱽᱨᱟ ᱪᱮᱛᱟᱱ ᱨᱮ ᱜᱷᱟᱜᱽᱨᱟ ᱫᱤᱯᱤᱞ ᱠᱟᱛᱮ ᱪᱮᱫ ᱞᱮᱠᱟ ᱠᱤᱱ ᱩᱰᱩᱠ ᱟᱹᱥᱩᱞ ᱫᱟᱲᱮᱭᱟᱜ ᱠᱟᱱᱟ᱾ ᱱᱤᱛᱚᱜ ᱵᱞᱚᱜᱟᱨ ᱠᱚ ᱛᱟᱵᱚ, ᱵᱞᱚᱜᱟᱨ ᱠᱚ, ᱤᱱᱟᱹᱜ ᱫᱷᱟᱨᱟ ᱜᱮ ᱠᱮᱢᱨᱟᱭ ᱢᱟ, ᱤᱱᱟᱹᱜ ᱫᱷᱟᱨᱟ ᱜᱮ ᱠᱮᱢᱨᱟᱭ ᱢᱟ, ᱱᱤᱛᱚᱜ ᱱᱚᱰᱮ ᱤᱢᱟᱹᱧ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱠᱟᱱᱟ ᱵᱷᱟᱹᱭ᱾ ᱱᱚᱰᱮ ᱱᱟᱦᱟᱜ ᱡᱟᱦᱟᱸ ᱞᱮᱠᱟ ᱤᱱᱟᱹᱜ ᱰᱷᱮᱨ ᱴᱷᱤᱞᱤ ᱞᱚᱴᱟ ᱠᱚ ᱫᱤᱯᱤᱞ ᱠᱟᱛᱮ ᱱᱟᱦᱟᱜ ᱮᱱᱮᱡ ᱠᱟᱱᱟ, ᱡᱟᱦᱟᱸ ᱫᱚ ᱟᱹᱰᱤ ᱥᱟᱺᱜᱤᱧ ᱠᱷᱚᱱᱮ ᱦᱮᱡ ᱥᱮᱴᱮᱨ ᱟᱠᱟᱱᱟ, ᱡᱟᱦᱟᱸ ᱫᱚ ᱢᱮᱫᱽᱱᱤᱯᱩᱨ ᱪᱮ ᱚᱱᱟ ᱳᱭᱮᱥᱴ ᱵᱮᱝᱜᱚᱞ ᱯᱟᱦᱴᱟ ᱠᱷᱚᱱ ᱱᱟᱦᱟᱜ, ᱡᱟᱦᱟᱸ ᱫᱚ ᱵᱤᱡᱟᱞᱤ ᱢᱩᱨᱢᱩ ᱥᱮ ᱪᱮᱫ ᱱᱟᱦᱟᱜ ᱠᱚ ᱞᱟᱹᱭᱟ, ᱚᱱᱟ ᱧᱩᱛᱩᱢ ᱠᱚᱢᱟ ᱱᱟᱦᱟᱜ ᱩᱱᱟᱹᱜ ᱰᱤᱴᱮᱞᱥ ᱵᱟᱵᱚ ᱵᱟᱲᱟᱭᱟ᱾ ᱟᱨ ᱟᱡᱟᱜ ᱯᱟᱨᱯᱷᱚᱨᱢᱮᱱᱥ ᱱᱟᱦᱟᱜ ᱵᱚ ᱧᱮᱞ ᱫᱟᱲᱮᱭᱟᱜ ᱠᱟᱱᱟ ᱱᱚᱜᱼᱚᱭ ᱱᱚᱝᱠᱟ, ᱟᱹᱰᱤ ᱟᱹᱰᱤ ᱛᱟᱡᱟ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱠᱟᱱᱟ ᱵᱷᱟᱹᱭ᱾ ᱧᱮᱞ ᱫᱟᱲᱮᱭᱟᱜ ᱠᱟᱱᱟ ᱯᱮ ᱤᱱᱟᱹᱜ ᱰᱷᱮᱨ ᱴᱷᱤᱞᱤ ᱪᱮᱛᱟᱱ ᱴᱷᱤᱞᱤ, 1, 2, 3, 4, 5, 6, 7, 8, 9, 10, 10 ᱥᱮ 11 ᱴᱤ ᱢᱮᱱᱟᱜᱼᱟ᱾ ᱛᱟᱨᱯᱚᱨᱮ ᱚᱸᱰᱮ ᱡᱷᱟᱱᱰᱟ ᱱᱟᱦᱟᱜ ᱢᱮᱱᱟᱜᱼᱟ᱾ ᱟᱨ ᱠᱩᱲᱤ ᱦᱚᱯᱚᱱ ᱦᱩᱭ ᱠᱟᱛᱮ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱤᱱᱟᱹᱜ ᱤᱱᱴᱟᱨᱮᱥᱴᱤᱝ, ᱳ ᱵᱷᱟᱭ, ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ, ᱟᱹᱰᱤ ᱨᱟᱹᱥᱠᱟᱹ᱾ ᱵᱟᱲᱟᱭ ᱞᱮᱯᱮ, ᱵᱟᱲᱟᱭ ᱞᱮᱯᱮ᱾ ᱟᱯᱮ ᱯᱮ ᱥᱟᱸᱜᱮ ᱜᱮᱭᱟ, ᱡᱟᱦᱟᱸᱭ ᱠᱚ ᱚᱱᱠᱟ ᱠᱟᱜᱚᱡᱽ ᱯᱮ ᱦᱟᱞᱟᱝ ᱧᱟᱢᱟ᱾ ᱱᱚᱰᱮ ᱱᱟᱦᱟᱜ ᱪᱮᱫ ᱪᱚ ᱦᱩᱭᱩᱜ ᱠᱟᱱᱟ, ᱱᱚᱰᱮ ᱵᱟᱵᱚ ᱵᱟᱲᱟᱭᱟ᱾ ᱴᱷᱤᱞᱤ ᱫᱤᱯᱤᱞ᱾ ᱱᱚᱰᱮ ᱴᱷᱤᱞᱤ ᱵᱚ ᱧᱮᱞᱮᱫᱼᱟ ᱛᱟᱠᱚ ᱠᱚᱢ ᱜᱮᱭᱟ ᱱᱟᱦᱟᱜ, ᱚᱱᱟ ᱦᱤᱥᱟᱹᱵ ᱛᱮ ᱱᱟᱦᱟᱜ ᱢᱟᱲᱟᱝ ᱫᱟᱹᱲ ᱦᱚᱪᱚᱭᱮᱫ ᱠᱚᱣᱟ ᱠᱚ ᱱᱟᱦᱟᱜ᱾ ᱫᱟᱹᱲ ᱱᱟᱦᱟᱜ, ᱫᱟᱹᱲ ᱠᱟᱛᱮ ᱢᱤᱫ ᱫᱷᱟᱣ ᱢᱤᱫ ᱨᱟᱣᱩᱱᱰ ᱡᱟᱦᱟᱸᱭ ᱠᱚ ᱱᱟᱦᱟᱜ ᱠᱚ ᱥᱮᱴᱮᱨᱚᱜᱼᱟ ᱢᱟᱲᱟᱝ ᱨᱮ ᱱᱟᱦᱟᱜ, ᱩᱱᱠᱩ ᱱᱟᱦᱟᱜ ᱴᱷᱤᱞᱤ ᱠᱚ ᱮᱢᱟ ᱠᱚᱣᱟ ᱱᱟᱦᱟᱜ᱾ ᱫᱟᱸᱥᱟᱭ ᱨᱩᱥᱤᱠᱤᱭᱟᱹ ᱠᱚ ᱜᱚᱰᱟ ᱛᱮᱯᱮ ᱵᱚᱞᱚ ᱦᱤᱡᱩᱜᱼᱟ᱾ ᱤᱱᱟᱹ ᱛᱟᱭᱚᱢ ᱛᱮ ᱟᱹᱫᱤᱢ ᱦᱚ ᱥᱩᱛᱩᱜ ᱟᱢᱵᱤ ᱥᱩᱛᱩᱜ ᱢᱟᱨᱰᱤ, ᱤᱱᱟᱹ ᱛᱟᱭᱚᱢ ᱦᱚ ᱥᱩᱛᱩᱜ ᱥᱤᱨ ᱵᱤᱨᱥᱟ ᱢᱩᱱᱰᱟ ᱠᱞᱟᱵᱽ ᱮᱥᱮᱞ ᱵᱮᱲᱟ, ᱤᱱᱟᱹ ᱛᱟᱭᱚᱢ ᱢᱚᱦᱟᱫᱮᱵᱽᱰᱤ, ᱢᱚᱦᱟᱫᱮᱵᱽᱰᱤ ᱴᱷᱮᱱ ᱡᱤᱭᱟᱹᱲ ᱡᱷᱟᱨᱱᱟ ᱴᱚᱞᱟ ᱵᱟᱫᱽᱣᱟᱲᱟ᱾ SMS ᱨᱮᱱ ᱠᱟᱹᱢᱤᱭᱟᱹ ᱠᱚᱲᱟ ᱠᱚ ᱵᱷᱤᱲ ᱵᱷᱤᱛᱨᱤ ᱛᱮ ᱥᱟᱰᱮ ᱠᱚ ᱵᱚᱞᱚᱱ ᱠᱟᱱᱟ᱾ ᱦᱮᱞᱳ᱾ ᱧᱮᱞ ᱤᱫᱤ ᱠᱟᱛᱮ ᱛᱟᱵᱚᱱ ᱜᱚᱴᱟ ᱤᱱᱟᱹ ᱛᱟᱭᱚᱢ ᱵᱚᱱ ᱧᱮᱞ ᱤᱫᱤ ᱠᱟᱱᱟ᱾ ᱛᱚ ᱱᱤᱛᱚᱜ ᱡᱟᱦᱟᱸ ᱱᱟᱦᱟᱜ ᱵᱚᱱ ᱧᱮᱞ ᱠᱮᱜᱼᱟ ᱱᱟᱦᱟᱜ, ᱱᱚᱣᱟ ᱫᱚ ᱫᱟᱸᱥᱟᱭ ᱮᱱᱮᱡ ᱠᱟᱱ ᱛᱟᱦᱮᱸᱱ, ᱟᱹᱰᱤ ᱪᱮᱦᱨᱟ ᱠᱚ ᱮᱱᱮᱡ ᱠᱟᱱᱟ᱾ ᱥᱟᱶᱛᱮ ᱱᱟᱦᱟᱜ ᱱᱤᱛᱚᱜ ᱟᱹᱰᱤ ᱜᱟᱱ ᱮᱱᱮᱡ ᱥᱮᱨᱮᱧ ᱠᱚ ᱟᱨᱦᱚᱸ ᱪᱟᱹᱞᱩ ᱠᱟᱱᱟ, ᱡᱟᱦᱟᱸ ᱫᱚ ᱱᱟᱛᱮ ᱱᱟᱦᱟᱜ ᱦᱚᱸ ᱥᱩᱥᱩᱱ ᱪᱮ ᱪᱮᱫ ᱠᱚ ᱱᱟᱦᱟᱜ᱾ ᱟᱨ ᱵᱟᱹᱭ ᱵᱟᱹᱭ ᱛᱮ ᱱᱤᱛᱚᱜ ᱱᱟᱦᱟᱜ ᱧᱤᱫᱟᱹ ᱤᱫᱤᱜ ᱠᱟᱱᱟ, ᱵᱟᱹᱛᱤ ᱠᱚ ᱯᱩᱨᱟᱹ ᱠᱚ ᱯᱷᱤᱴ ᱟᱠᱟᱜᱼᱟ ᱱᱟᱦᱟᱜ, ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ᱾ ᱤᱧ ᱦᱚᱸ ᱞᱟᱭᱤᱴ ᱨᱮᱭᱟᱜ ᱯᱚᱠᱟᱛ ᱨᱮᱜᱮ ᱢᱤᱱᱟᱹᱧᱟ ᱱᱟᱦᱟᱜ᱾ ᱟᱨ ᱱᱤᱛᱚᱜ ᱫᱮᱞᱟ ᱚᱱᱟ ᱦᱚᱛ ᱦᱩᱛᱩᱱ ᱪᱮᱫ ᱪᱮᱫ ᱮᱱᱮᱡ ᱠᱚ ᱱᱟᱦᱟᱜ ᱢᱮᱱᱟᱜᱼᱟ, ᱚᱱᱟ ᱠᱚᱵᱚ ᱧᱮᱞ ᱞᱮᱜᱮ᱾ ᱟᱨ ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ᱾ ᱟᱨ ᱵᱷᱤᱲ ᱵᱷᱟᱲ ᱦᱚᱸ ᱫᱤᱱ ᱦᱚᱞ ᱠᱟᱞᱚᱢ ᱞᱮᱠᱟᱜᱮ ᱯᱩᱨᱟᱹ ᱵᱷᱤᱲ ᱵᱷᱟᱲ ᱜᱮᱭᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱫᱮᱞᱟ ᱡᱟᱹᱥᱛᱤ ᱵᱟᱝ ᱫᱮᱨᱤ ᱠᱟᱛᱮ ᱚᱱᱛᱮ ᱜᱮᱵᱚ ᱪᱟᱞᱟᱣ ᱞᱮᱱ ᱜᱮ᱾ ᱤᱱᱟᱹ ᱛᱟᱭᱚᱢ ᱢᱮᱱᱟᱜ ᱠᱚᱣᱟ ᱨᱟᱹᱥᱠᱟᱹ ᱨᱩᱥᱤᱠᱟ᱾ ᱦᱮᱞᱳ, ᱡᱚᱡᱚᱲᱤ ᱥᱟᱱᱚ, ᱡᱚᱡᱚᱲᱤ ᱥᱟᱱᱚ᱾ ᱟᱨ ᱱᱚᱰᱮ ᱱᱟᱦᱟᱜ ᱟᱹᱰᱤ ᱨᱟᱹᱥᱠᱟᱹ ᱜᱮ ᱯᱮᱲᱟ ᱦᱚᱲ ᱵᱚ ᱧᱟᱢ ᱟᱠᱟᱫ ᱠᱚᱣᱟ ᱱᱟᱦᱟᱜ᱾ ᱟᱨ ᱚᱠᱟ ᱨᱮᱱ ᱠᱟᱱᱟ ᱠᱚ, ᱞᱟᱹᱭ ᱧᱚᱜ ᱟᱵᱚᱱᱟ ᱠᱚ᱾ ᱛᱚ ᱵᱩᱰᱷᱤ ᱟᱭᱳ, ᱚᱠᱟ ᱨᱮᱱ ᱱᱟᱦᱟᱜ ᱟᱯᱮ ᱫᱚ ᱛᱟᱵᱚᱱ? ᱟᱹᱞᱤᱧ ᱫᱚ ᱨᱩᱫᱽᱜᱷᱩᱴᱩ ᱨᱤᱱᱤᱡ ᱜᱮ᱾ ᱟᱨ ᱨᱩᱫᱽᱜᱷᱩᱴᱩ ᱜᱮ? ᱦᱮᱸ, ᱨᱩᱫᱽᱜᱷᱩᱴᱩ᱾ ᱟᱨ ᱱᱩᱭ ᱫᱚ? ᱵᱟᱱᱟᱰᱩᱝᱨᱤ ᱟᱹᱞᱤᱧ ᱫᱚ᱾ ᱚ, ᱵᱟᱱᱟᱰᱩᱝᱨᱤ ᱟᱹᱵᱤᱱ᱾ ᱟᱨ ᱱᱚᱰᱮ ᱡᱟᱦᱟᱸ ᱥᱯᱳᱨᱴ ᱠᱚ ᱦᱩᱭᱩᱜᱼᱟ, ᱯᱟᱛᱟ ᱠᱚ, ᱡᱟᱣᱜᱮ ᱱᱚᱝᱠᱟ ᱨᱟᱹᱥᱠᱟᱹ ᱜᱮ ᱦᱩᱭᱩᱜᱼᱟ? ᱦᱮᱸ, ᱡᱟᱣᱜᱮ᱾ ᱟᱹᱰᱤ ᱥᱮᱨᱢᱟ, ᱟᱹᱞᱤᱧ ᱡᱟᱦᱟᱸ ᱛᱤᱱᱟᱹᱜ ᱥᱮᱨᱢᱟ ᱠᱷᱚᱱ ᱱᱚᱜᱼᱚᱭ 27 ᱵᱚᱪᱷᱚᱨ ᱦᱩᱭᱩᱜ ᱠᱟᱱᱟ ᱟᱹᱞᱤᱧᱟᱜ ᱵᱟᱯᱞᱟ, ᱚᱱᱟ ᱥᱮᱨᱢᱟ ᱠᱷᱚᱱ ᱞᱤᱧ ᱧᱮᱞ ᱟᱹᱜᱩ ᱟᱠᱟᱫᱟ᱾ ᱟᱪᱪᱷᱟ, ᱟᱪᱪᱷᱟ, ᱟᱪᱪᱷᱟ᱾ ᱛᱤᱱᱟᱹᱜ ᱵᱷᱤᱲ ᱵᱷᱟᱲ ᱵᱩᱡᱷᱟᱹᱜ ᱠᱟᱱᱟ ᱱᱮᱥ ᱱᱟᱜ? ᱱᱮᱥ ᱫᱚ ᱯᱮᱲᱟ ᱠᱚ ᱜᱮ ᱠᱚᱢ ᱜᱮᱠᱚ ᱵᱩᱡᱷᱟᱹᱜ ᱠᱟᱱᱟ, ᱡᱟᱣ ᱫᱚ ᱟᱞᱮ ᱚᱲᱟᱜ ᱠᱚᱨᱮ ᱦᱚᱸᱠᱚ ᱯᱮᱨᱮᱡ ᱜᱮ ᱛᱟᱦᱮᱱᱟ, ᱱᱮᱥ ᱫᱚ ᱠᱟᱹᱡ ᱠᱚᱢ ᱜᱮᱠᱚ ᱵᱩᱡᱷᱟᱹᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱫᱤᱥᱚᱢ ᱦᱚᱲ ᱞᱟᱹᱜᱤᱫ ᱪᱮᱫ ᱵᱤᱱ ᱢᱮᱱᱟ, ᱠᱟᱞᱚᱢ ᱥᱟᱛᱚᱢ? ᱦᱳᱭ, ᱦᱤᱡᱩᱜ ᱯᱮ, ᱛᱟᱦᱞᱮ ᱟᱵᱟᱨ ᱱᱚᱣᱟ ᱢᱟ ᱯᱷᱮᱵᱽᱨᱩᱣᱟᱨᱤ 4-5 ᱢᱟ ᱛᱟᱦᱞᱮ ᱯᱩᱨᱟᱹ ᱰᱮᱴ ᱢᱟ ᱯᱷᱤᱠᱥ ᱜᱮᱭᱟ᱾ ᱦᱳᱭ, ᱦᱳᱭ᱾ ᱟᱨ ᱦᱤᱡᱩᱜ ᱯᱮ, ᱱᱚᱝᱠᱟ ᱜᱮ ᱨᱟᱹᱥᱠᱟᱹᱭ ᱯᱮ, ᱧᱮᱞ ᱤᱫᱤ ᱯᱮ, ᱵᱩᱰᱷᱤ ᱜᱟᱹᱲᱤ ᱠᱚᱦᱚᱸ ᱟᱨ ᱮᱱᱮᱡ ᱠᱚᱦᱚᱸ, ᱡᱚᱛᱚ ᱠᱤᱪᱷᱩ ᱜᱮ ᱦᱩᱭᱩᱜᱼᱟ᱾ ᱟᱪᱪᱷᱟ, ᱟᱪᱪᱷᱟ᱾ ᱴᱷᱤᱠ ᱜᱮᱭᱟ ᱵᱩᱰᱷᱤ ᱟᱭᱳ, ᱢᱟ ᱛᱚᱵᱮ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱢᱟ ᱛᱚᱵᱮ ᱤᱧ ᱠᱷᱚᱱᱮᱢ ᱦᱮᱡ ᱥᱮᱴᱮᱨ ᱟᱠᱟᱱᱟ ᱛᱮᱦᱮᱧ ᱱᱚᱰᱮ ᱱᱟᱜ᱾ ᱯᱷᱟᱥᱴ ᱴᱟᱭᱤᱢ ᱱᱟᱜ ᱧᱟᱯᱟᱢ ᱦᱩᱭᱩᱜ ᱠᱟᱱᱟ ᱟᱢ ᱥᱟᱞᱟᱜ ᱱᱟᱜ᱾ ᱟᱨ ᱱᱚᱛᱮ ᱦᱮᱡ ᱠᱟᱛᱮ ᱪᱮᱫ ᱞᱮᱠᱟ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱟᱹᱰᱤ ᱠᱩᱥᱤ ᱨᱟᱹᱥᱠᱟᱹ, ᱥᱟᱹᱨᱤ ᱥᱟᱹᱨᱤ ᱜᱮ ᱮᱠᱫᱚᱢ ᱪᱮᱫ ᱤᱧ ᱞᱟᱹᱭᱟ, ᱚᱱᱛᱚᱨ ᱠᱷᱚᱱᱟᱜ ᱜᱮ ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱱᱩᱱᱟᱹᱜ ᱢᱚᱦᱚᱞ, ᱱᱟᱯᱟᱭ ᱢᱚᱦᱚᱞ ᱵᱮᱱᱟᱣ ᱠᱟᱱᱟ ᱛᱮᱦᱮᱧ᱾ ᱡᱟᱦᱟᱸ ᱡᱟᱦᱟᱸ ᱯᱨᱳᱜᱨᱟᱢ ᱤᱧ ᱧᱮᱞ ᱛᱤᱭᱳᱜ ᱠᱮᱫᱟ, ᱯᱷᱩᱴᱵᱚᱞ ᱮᱦᱚᱵ ᱠᱷᱚᱱᱟᱜ ᱨᱳᱰ ᱱᱚᱣᱟ ᱛᱮ ᱫᱟᱹᱲ ᱠᱚ, ᱱᱚᱜᱼᱚ ᱱᱟ ᱮᱱᱮᱡ ᱥᱮᱨᱮᱧ ᱠᱚ, ᱠᱚᱢᱯᱤᱴᱤᱥᱚᱱ ᱠᱚ ᱟᱹᱰᱤ ᱱᱟᱯᱟᱭ᱾ ᱟᱨ ᱦᱚᱲ ᱦᱚᱸ ᱱᱩᱱᱟᱹᱜ ᱥᱟᱸᱜᱮ ᱠᱚ ᱦᱮᱡ ᱡᱟᱣᱨᱟ ᱟᱠᱟᱱᱟ, ᱵᱤᱥᱮᱥ ᱠᱟᱭᱛᱮ ᱟᱭᱳ ᱦᱚᱲ ᱟᱹᱰᱤ ᱥᱟᱸᱜᱮ ᱠᱚ ᱥᱮᱴᱮᱨ ᱟᱠᱟᱱᱟ ᱨᱟᱹᱥᱠᱟᱹ ᱡᱚᱝ ᱞᱟᱹᱜᱤᱫ᱾ ᱱᱚᱣᱟ ᱟᱹᱰᱤ ᱵᱮᱥ ᱵᱩᱡᱷᱟᱹᱜ ᱠᱟᱱᱟ᱾ ᱫᱟᱫᱟ, ᱢᱟᱲᱟᱝ ᱛᱮ ᱟᱢᱟᱜ ᱩᱯᱨᱩᱢ ᱠᱟᱹᱡ ᱞᱟᱹᱭ ᱧᱚᱜ ᱠᱟᱜ ᱢᱮ ᱛᱟᱞᱟᱝ ᱢᱮ᱾ ᱟᱫᱚ ᱤᱧ ᱫᱚ ᱚᱱᱠᱟ ᱫᱚ ᱪᱮᱫ ᱤᱧ ᱞᱟᱹᱭᱟ, ᱤᱧᱟᱹᱜ ᱧᱩᱛᱩᱢ ᱢᱟ ᱥᱤᱝᱨᱟᱹᱭ ᱥᱚᱨᱮᱱ, ᱯᱟᱞᱮ ᱚᱠᱚᱭ ᱠᱚ ᱟᱸᱡᱚᱢ ᱟᱠᱟᱫ ᱠᱷᱟᱱ ᱱᱟᱯᱟᱭ ᱠᱟᱛᱷᱟ᱾ ᱚᱱᱠᱟ ᱱᱟᱦᱟᱜ ᱫᱟᱫᱟ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱡᱚᱛᱚ ᱦᱚᱲ ᱜᱮ ᱱᱟᱦᱟᱜ ᱪᱤᱱᱦᱟᱹᱣ ᱟᱠᱟᱫᱮᱭᱟ ᱱᱟᱦᱟᱜ ᱵᱚ, ᱪᱤᱱᱦᱟᱹᱣ ᱟᱠᱟᱫᱮ ᱜᱮᱭᱟ ᱱᱟᱦᱟᱜ ᱵᱚ ᱯᱟᱞᱮ ᱱᱟᱦᱟᱜ᱾ ᱟᱹᱰᱤ ᱱᱟᱯᱟᱭ ᱥᱮᱨᱮᱧᱟ, ᱡᱚᱛᱚ ᱥᱮᱨᱮᱧ ᱜᱤᱧ ᱧᱮᱞᱟ ᱟᱨ ᱠᱩᱥᱤᱭᱟᱜ ᱜᱤᱭᱟᱹᱧ᱾ ᱟᱨ ᱛᱮᱦᱮᱧ ᱧᱟᱯᱟᱢ ᱠᱟᱛᱮ ᱟᱹᱰᱤ ᱨᱟᱹᱥᱠᱟᱹ, ᱟᱹᱰᱤ ᱠᱩᱥᱤ ᱵᱩᱡᱷᱟᱹᱣ ᱮᱱᱟ᱾ ᱟᱨ ᱴᱷᱤᱠ ᱜᱮᱭᱟ, ᱛᱮᱦᱮᱧ ᱫᱚ ᱱᱚᱰᱮ ᱠᱷᱚᱱ ᱱᱟᱦᱟᱜ ᱟᱨᱚ ᱵᱚ ᱪᱟᱞᱟᱣ ᱤᱫᱤᱜ ᱠᱟᱱᱟ ᱱᱟᱦᱟᱜ᱾ ᱟᱨ ᱚᱠᱚᱭ ᱠᱚ ᱥᱟᱞᱟᱜ ᱛᱮᱦᱮᱧ ᱵᱚ ᱧᱟᱯᱟᱢ ᱫᱟᱲᱮᱭᱟᱜ ᱠᱟᱱᱟ ᱱᱟᱦᱟᱜ, ᱟᱨ ᱧᱮᱞ ᱟᱵᱚ᱾ ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱛᱚ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱱᱟᱦᱟᱜ ᱱᱤᱛᱚᱜ ᱟᱹᱰᱤ ᱱᱟᱯᱟᱭ ᱱᱚᱰᱮ ᱢᱤᱫᱴᱤᱡ ᱫᱟᱫᱟ ᱵᱚ ᱧᱟᱢ ᱟᱠᱟᱫᱮᱭᱟ, ᱟᱨ ᱟᱡᱟᱜ ᱩᱯᱨᱩᱢ ᱥᱟᱶᱛᱮ ᱟᱡ ᱜᱮ ᱠᱤᱪᱷᱩ ᱜᱟᱱ ᱵᱟᱨ ᱯᱚᱫ ᱠᱟᱛᱷᱟᱭ ᱞᱟᱹᱭ ᱧᱚᱜ ᱟᱵᱚᱱᱟ ᱱᱚᱣᱟ ᱯᱟᱛᱟ ᱨᱮᱭᱟᱜ᱾ ᱫᱟᱫᱟ, ᱩᱯᱨᱩᱢ ᱠᱟᱹᱴᱤᱡ ᱞᱟᱹᱭ ᱧᱚᱜ ᱟᱠᱚ ᱢᱮ, ᱡᱟᱦᱟᱸ ᱛᱤᱱᱟᱹᱜ ᱱᱟᱦᱟᱜ ᱵᱟᱝ ᱠᱚ ᱵᱟᱲᱟᱭᱟ ᱩᱱᱠᱩ ᱞᱟᱹᱜᱤᱫ᱾ ᱦᱟᱭ, ᱥᱟᱱᱟᱢ ᱜᱮ ᱡᱚᱦᱟᱨ᱾ ᱟᱨ ᱟᱹᱞᱤᱧ ᱜᱮ ᱰᱤ ᱥᱟᱨ, ᱦᱮᱸ ᱪᱮ? ᱟᱹᱰᱤ ᱨᱟᱹᱥᱠᱟᱹ ᱨᱮᱱᱟᱜ ᱠᱟᱛᱷᱟ ᱛᱟᱵᱚᱱ, ᱱᱩᱠᱩ ᱵᱟᱹᱵᱩ ᱛᱟᱠᱚ ᱠᱚ ᱪᱷᱩᱴᱟᱹᱣ ᱟᱠᱟᱱᱟ᱾ ᱟᱨ ᱟᱹᱞᱤᱧ ᱞᱤᱧ ᱟᱥᱚᱜᱼᱟ, ᱦᱮᱸ ᱪᱮ, ᱟᱹᱞᱤᱧ ᱥᱮᱫ ᱠᱷᱚᱱ ᱯᱟᱨᱥᱚᱱᱟᱞᱤ ᱨᱤᱠᱩᱭᱮᱥᱴ ᱡᱮ ᱟᱹᱞᱤᱧ ᱡᱟᱦᱟᱸ ᱞᱮᱠᱟ ᱥᱟᱯᱳᱨᱴ ᱯᱮ ᱮᱢ ᱟᱠᱟᱫ ᱞᱤᱧᱟ, ᱚᱱᱠᱟ ᱜᱮ ᱱᱩᱠᱤᱱ ᱵᱟᱹᱵᱩ ᱛᱟᱹᱠᱤᱱ ᱦᱚᱸ ᱥᱟᱯᱳᱨᱴ ᱮᱢᱟ ᱠᱤᱱ ᱯᱮ, ᱡᱮᱢᱚᱱ ᱟᱹᱠᱤᱱ ᱦᱚᱸ ᱠᱤᱪᱷᱤ ᱢᱟᱱᱮ ᱱᱚᱣᱟ ᱞᱟᱭᱤᱱ ᱨᱮ ᱠᱤᱪᱷᱤ ᱢᱟᱱᱮ ᱧᱩᱛᱩᱢ ᱠᱤᱱ ᱠᱟᱢᱟᱣ ᱢᱟ᱾ ᱟᱨ ᱡᱮᱦᱮᱛᱩ ᱥᱟᱱᱛᱟᱲ ᱦᱚᱯᱚᱱ ᱠᱟᱱᱟ ᱵᱚᱱ, ᱡᱚᱛᱚ ᱦᱚᱲ ᱜᱮ ᱱᱤᱦᱟᱹᱛᱤ ᱥᱟᱯᱳᱨᱴ ᱫᱚᱨᱠᱟᱨ ᱜᱮᱭᱟ ᱟᱨ ᱡᱚᱛᱚ ᱦᱚᱲ ᱜᱮ ᱪᱮᱛᱟᱱ ᱥᱮᱫ ᱨᱟᱠᱟᱵ ᱫᱚᱨᱠᱟᱨ ᱜᱮᱭᱟ, ᱦᱮᱸ ᱪᱮ? ᱟᱨ ᱟᱹᱰᱤ ᱟᱹᱰᱤ ᱥᱟᱨᱦᱟᱣ, ᱡᱟᱦᱟᱸ ᱛᱤᱱᱟᱹᱜ ᱡᱩᱫᱤ ᱱᱩᱠᱤᱱᱟᱜ ᱪᱮᱱᱮᱞ ᱨᱮ ᱟᱹᱞᱤᱧ ᱨᱮᱱ ᱚᱰᱤᱭᱮᱱᱥ ᱠᱚ ᱢᱮᱱᱟᱜ ᱯᱮᱭᱟ, ᱟᱹᱞᱤᱧ ᱨᱮᱱ ᱯᱷᱮᱱ ᱯᱷᱚᱞᱳᱭᱤᱝ ᱢᱮᱱᱟᱜ ᱯᱮᱭᱟ, ᱟᱯᱮ ᱠᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱢᱟᱱᱮ ᱡᱚᱦᱟᱨ, ᱡᱮ ᱟᱯᱮ ᱠᱚᱣᱟᱜ ᱢᱟᱱᱮ ᱥᱟᱯᱳᱨᱴ ᱵᱟᱝᱠᱷᱟᱱ ᱫᱚ ᱛᱮᱦᱮᱧ ᱫᱚ ᱯᱟᱞᱮᱱ ᱟᱹᱞᱤᱧ ᱫᱚ ᱵᱟᱹᱞᱤᱧ ᱦᱩᱭ ᱠᱚᱜᱼᱟ ᱦᱩᱱᱟᱹᱝ᱾ ᱟᱨ ᱱᱚᱝᱠᱟ ᱜᱮ ᱜᱚᱲᱚ ᱥᱚᱯᱚᱦᱚᱫ ᱮᱢᱟ ᱞᱮᱯᱮ ᱛᱟᱵᱚᱱ, ᱱᱚᱝᱠᱟ ᱜᱮ ᱥᱟᱯᱳᱨᱴ ᱮᱢᱟ ᱞᱮᱯᱮ᱾ ᱟᱨ ᱟᱹᱞᱤᱧᱟᱜ ᱡᱟᱦᱟᱸ ᱛᱤᱱᱟᱹᱜ ᱜᱮ ᱥᱮᱨᱮᱧ ᱦᱤᱡᱩᱜ ᱠᱟᱱᱟ, ᱧᱮᱞ ᱯᱮ, ᱚᱠᱟᱨᱮ ᱜᱟᱱᱚᱜ ᱠᱟᱱᱟ ᱵᱟᱭ ᱜᱟᱱᱚᱜ ᱠᱟᱱᱟ, ᱟᱯᱮ ᱜᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱡᱚᱛᱚ ᱠᱷᱚᱱ ᱢᱟᱨᱟᱝ ᱨᱤᱠᱩᱭᱮᱥᱴ ᱦᱩᱭᱩᱜ ᱠᱟᱱᱟ, ᱱᱩᱠᱤᱱ ᱵᱟᱹᱵᱩ ᱛᱟᱹᱠᱤᱱᱟᱜ ᱪᱮᱱᱮᱞ ᱥᱟᱵᱥᱠᱨᱟᱭᱤᱵ ᱯᱮ, ᱚᱱᱟ ᱥᱟᱶᱛᱮ ᱟᱹᱞᱤᱧᱟᱜ ᱥᱟᱵᱥᱠᱨᱟᱭᱤᱵ ᱠᱟᱜ ᱯᱮ, ᱦᱮᱸ ᱪᱮ? ᱴᱷᱤᱠ ᱜᱮᱭᱟ ᱛᱚᱵᱮ ᱢᱟ, ᱡᱚᱛᱚ ᱜᱮ ᱡᱚᱦᱟᱨ᱾ ᱦᱳᱭ, ᱥᱟᱱᱟᱢ ᱠᱚ ᱡᱚᱦᱟᱨ᱾ ᱟᱨ ᱤᱧ ᱜᱮ ᱦᱤᱛᱟᱢ᱾ ᱟᱨ ᱛᱮᱦᱮᱧ ᱱᱚᱣᱟ ᱠᱷᱮᱨᱣᱟᱲ ᱥᱴᱮᱰᱤᱭᱟᱢ ᱨᱮ ᱟᱹᱰᱤ ᱨᱟᱹᱥᱠᱟᱹ ᱟᱨ ᱟᱹᱰᱤ ᱨᱚᱢᱚᱡᱽ ᱵᱩᱡᱷᱟᱹᱜ ᱠᱟᱱᱟ᱾ ᱟᱨ ᱱᱚᱰᱮ ᱞᱮ ᱥᱮᱴᱮᱨ ᱟᱠᱟᱱᱟ᱾ ᱟᱨ ᱛᱮᱦᱮᱧ ᱥᱟᱶᱨᱮ ᱰᱤ ᱥᱟᱨ ᱜᱚᱢᱠᱮ ᱛᱟᱹᱠᱤᱱ ᱦᱚᱸ ᱢᱮᱱᱟᱜ ᱠᱤᱱᱟ᱾ ᱟᱨ ᱱᱩᱭ ᱵᱟᱹᱵᱩ ᱠᱚᱲᱟ ᱦᱮᱡ ᱟᱠᱟᱱ ᱛᱮ ᱱᱚᱰᱮ ᱠᱤᱪᱷᱩ ᱞᱮ ᱧᱟᱯᱟᱢ ᱮᱱᱟ᱾ ᱟᱨ ᱟᱹᱰᱤ ᱨᱚᱢᱚᱡᱽ ᱵᱩᱡᱷᱟᱹᱜ ᱠᱟᱱᱟ ᱛᱮᱦᱮᱧ᱾ ᱟᱨ ᱡᱟᱦᱟᱸ ᱛᱤᱱᱟᱹᱜ ᱵᱞᱚᱜᱟᱨ ᱠᱚ ᱦᱮᱡ ᱟᱠᱟᱱᱟ, ᱡᱟᱦᱟᱸ ᱛᱤᱱᱟᱹᱜ ᱤᱭᱩᱴᱤᱭᱩᱵᱽ ᱪᱮᱱᱮᱞ ᱵᱟᱞᱟ ᱠᱚ ᱦᱮᱡ ᱟᱠᱟᱱᱟ, ᱟᱨ ᱱᱚᱰᱮ ᱚᱱᱠᱟ ᱨᱚᱢᱚᱡᱽ ᱵᱩᱡᱷᱟᱹᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ, ᱜᱚᱢᱦᱮᱲ ᱜᱮ ᱵᱩᱡᱷᱟᱹᱜ ᱠᱟᱱᱟ᱾ ᱟᱨ ᱵᱩᱰᱷᱤ ᱜᱟᱹᱲᱤ ᱯᱨᱳᱜᱨᱟᱢ ᱦᱚᱸ ᱟᱹᱰᱤ ᱠᱷᱟᱥ ᱦᱩᱭᱩᱜ ᱠᱟᱱᱟ᱾ ᱟᱨ ᱧᱤᱫᱟᱹ ᱯᱨᱳᱜᱨᱟᱢ ᱦᱚᱸ ᱢᱮᱱᱟᱜᱼᱟ᱾ ᱛᱮᱦᱮᱧ ᱧᱤᱫᱟᱹ ᱯᱨᱳᱜᱨᱟᱢ ᱢᱮᱱᱟᱜᱼᱟ, ᱰᱨᱟᱢᱟ ᱧᱩᱛᱩᱢ ᱡᱟᱦᱟᱸ ᱪᱮ ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭᱟ ᱦᱟᱸᱰᱮ ᱱᱟᱰᱮ᱾ ᱟᱨ ᱩᱱᱠᱩ ᱫᱚ ᱦᱟᱸᱜ ᱜᱚᱯᱤ ᱠᱟᱹᱱᱦᱟᱹᱭ ᱚᱯᱮᱨᱟ ᱠᱟᱱᱟ ᱠᱚ ᱛᱟᱵᱚ᱾ ᱟᱨ ᱧᱮᱞ ᱠᱚᱢᱟ᱾ ᱟᱨ ᱡᱚᱛᱚ ᱠᱷᱚᱱ ᱢᱟᱨᱟᱝ ᱠᱟᱛᱷᱟ, ᱥᱟᱱᱟᱢ ᱠᱚᱴᱷᱮᱱ ᱤᱧ ᱟᱨᱫᱟᱥᱟ, ᱱᱩᱠᱤᱱ ᱜᱚᱢᱠᱮ ᱛᱤᱠᱤᱱᱟᱜ ᱤᱭᱩᱴᱤᱭᱩᱵᱽ ᱪᱮᱱᱮᱞ ᱛᱟᱵᱚ ᱥᱟᱵᱥᱠᱨᱟᱭᱤᱵᱽ ᱢᱟ, ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱡᱟᱦᱟᱸ ᱪᱮ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱷᱤᱰᱤᱭᱳ ᱠᱤᱱ ᱟᱹᱜᱩᱭᱟ ᱟᱯᱮ ᱠᱚ ᱛᱟᱞᱟᱛᱮ, ᱟᱨ ᱥᱟᱯᱳᱨᱴ ᱮᱢᱟ ᱠᱤᱱ ᱢᱟ ᱛᱟᱵᱚ᱾ ᱟᱨ ᱤᱱᱟᱹ ᱢᱮᱱ ᱠᱟᱛᱮ ᱜᱮ ᱟᱹᱞᱤᱧ ᱞᱤᱧ ᱛᱷᱩᱠᱩᱢ ᱫᱚᱦᱚᱭᱮᱫᱼᱟ᱾ ᱢᱟ ᱛᱚᱵᱮ ᱥᱟᱱᱟᱢ ᱠᱚ ᱡᱚᱦᱟᱨ᱾ ᱯᱟᱛᱟ ᱨᱮ ᱟᱹᱰᱤ ᱡᱟᱞᱟ ᱧᱚᱜ ᱦᱩᱭ ᱠᱟᱱᱟ᱾ ᱱᱚᱰᱮ ᱢᱤᱫᱴᱤᱡ ᱪᱮᱫ ᱪᱚ ᱪᱩᱵᱟᱹᱜ ᱞᱮᱠᱟ ᱵᱚᱞᱚ ᱠᱟᱱᱟ, ᱮᱱᱟᱝ ᱠᱷᱚᱱ ᱤᱛᱠᱤᱛ ᱠᱤᱱ ᱴᱷᱤᱠᱚᱜ ᱠᱟᱱᱟ ᱯᱩᱨᱟᱹ᱾ ᱵᱩᱰᱷᱤ ᱜᱟᱹᱲᱤ ᱮᱱᱮᱡ ᱠᱚ ᱥᱟᱶᱛᱮ ᱟᱹᱰᱤ ᱜᱟᱱ ᱫᱟᱫᱟ ᱛᱟᱠᱚ ᱠᱚ ᱥᱟᱞᱟᱜ ᱧᱟᱯᱟᱢ ᱦᱩᱭᱱᱟ᱾ ᱦᱟᱯᱮ ᱠᱟᱹᱴᱤᱡ ᱡᱚᱫ ᱧᱚᱜ ᱞᱮᱜᱮ ᱵᱚᱱ᱾ ᱜᱟᱡᱟᱵ ᱢᱮᱫ ᱫᱟᱜ ᱡᱚᱨᱚᱜ ᱠᱟᱱᱟ ᱞᱮᱯᱲᱟ᱾ ᱟᱹᱰᱤ ᱵᱚ ᱡᱟᱞᱟᱭᱮᱱᱟ ᱢᱮᱫ ᱫᱟᱜ᱾ ᱪᱩᱵᱟᱹᱜ ᱞᱮᱠᱟᱱᱟᱜ ᱪᱮᱫ ᱪᱚ ᱵᱚᱞᱚᱭᱮᱱᱟ ᱪᱮᱛᱟᱱ, ᱱᱟᱱᱛᱮ ᱨᱮ ᱵᱟᱹᱨᱩᱫ ᱠᱚ ᱟᱛᱟᱨᱮᱫ ᱛᱟᱦᱮᱱ, ᱚᱱᱟ ᱨᱮᱭᱟᱜ ᱪᱮᱛᱟᱱᱤᱧ ᱠᱚᱭᱚᱜ ᱧᱚᱜ ᱞᱮᱫ ᱛᱟᱦᱮᱱ, ᱮᱱᱠᱷᱟᱱ ᱚᱱᱟ ᱵᱟᱹᱨᱩᱫ ᱨᱮᱭᱟᱜ ᱤᱭᱟᱹ ᱜᱮ ᱱᱚᱰᱮ ᱠᱟᱹᱡ ᱟᱞᱟ ᱤᱭᱟᱹ ᱪᱮᱫ ᱪᱚ ᱯᱟᱹᱥᱤᱨᱟᱫ ᱛᱤᱧᱟᱹ, ᱮᱱᱠᱷᱟᱱ ᱚᱱᱟᱛᱮ ᱮᱠᱫᱚᱢ ᱢᱮᱫ ᱫᱟᱜ ᱡᱚᱨᱚᱜ ᱠᱟᱱᱟ ᱮᱱᱤ ᱴᱟᱭᱤᱢ᱾ ᱟᱨ ᱱᱚᱜᱼᱚᱭ ᱱᱚᱝᱠᱟ ᱱᱟᱦᱟᱜ ᱱᱚᱰᱮ ᱠᱚᱱᱴᱤᱱᱤᱭᱩ ᱪᱟᱹᱞᱩ ᱟᱠᱟᱱ ᱜᱮᱭᱟ ᱱᱟᱦᱟᱜ ᱵᱩᱰᱷᱤ ᱜᱟᱹᱲᱤ ᱮᱱᱮᱡ ᱠᱚ ᱟᱨ ᱪᱮᱫ ᱮᱱᱮᱡ ᱠᱚᱪᱚ᱾ ᱟᱨ ᱥᱯᱳᱨᱴ ᱠᱚᱦᱚᱸ ᱠᱤᱪᱷᱩ ᱜᱟᱱ ᱵᱚ ᱧᱮᱞ ᱠᱮᱜᱼᱟ ᱱᱟᱦᱟᱜ᱾ ᱟᱨ ᱦᱚᱨ ᱦᱚᱸ ᱥᱟᱺᱜᱤᱧ ᱜᱮᱭᱟ ᱱᱟᱦᱟᱜ, ᱵᱟᱹᱭ ᱵᱟᱹᱭ ᱛᱮᱵᱚ ᱥᱮᱱ ᱡᱟᱣᱨᱟᱜ ᱠᱟᱱᱟ ᱟᱵᱚ ᱫᱚ ᱱᱟᱦᱟᱜ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱮᱜᱼᱟ᱾ ᱟᱨ ᱡᱟᱦᱟᱸᱭ ᱠᱚ ᱱᱟᱦᱟᱜ ᱨᱟᱹᱥᱠᱟᱹ ᱯᱮ ᱵᱩᱡᱷᱟᱹᱣ ᱠᱮᱜᱼᱟ, ᱱᱟᱯᱟᱭ ᱯᱮ ᱵᱩᱡᱷᱟᱹᱣ ᱠᱮᱜᱼᱟ, ᱛᱚ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱵᱚᱱ ᱯᱮ᱾ ᱟᱨ ᱡᱟᱦᱟᱸᱭ ᱠᱚ ᱱᱟᱦᱟᱜ ᱱᱟᱣᱟ ᱜᱮᱭᱟ ᱵᱚᱱ ᱱᱚᱣᱟ ᱪᱮᱱᱮᱞ ᱨᱮ, ᱛᱚ ᱟᱯᱮ ᱴᱷᱮᱱ ᱫᱟᱭᱟ ᱠᱟᱛᱮ ᱠᱟᱹᱡ ᱫᱷᱟᱨᱟ ᱱᱮᱦᱚᱨ ᱛᱟᱦᱮᱱ ᱠᱟᱱᱟ ᱡᱮ ᱥᱟᱵᱥᱠᱨᱟᱭᱤᱵ ᱧᱚᱜ ᱠᱟᱜ ᱯᱮ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚ ᱟᱨ ᱢᱤᱫ ᱫᱷᱟᱣ ᱛᱮ ᱤᱧ ᱥᱮᱫ ᱠᱷᱚᱱ ᱡᱚᱦᱟᱨ ᱜᱮ ᱛᱚᱵᱮ᱾